ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱥᱟᱹᱜᱩᱱ ᱥᱮᱛᱟᱜ ᱫᱚ ᱵᱟᱝᱟ, ᱥᱟᱹᱜᱩᱱ ᱛᱤᱠᱤᱱ ᱦᱩᱭ ᱪᱟᱵᱟᱭᱮᱱᱟ᱾ ᱮᱠᱪᱩᱭᱮᱞᱤ ᱵᱷᱤᱰᱤᱭᱳ ᱮᱛᱚᱦᱚᱵ ᱠᱷᱟᱹᱛᱤᱨ ᱛᱮᱜᱮ ᱮᱠᱪᱩᱭᱮᱞᱤ ᱥᱟᱹᱜᱩᱱ ᱥᱮᱛᱟᱜ ᱞᱟᱹᱭ ᱠᱮᱫ ᱟᱹᱧ, ᱡᱮᱦᱮᱛᱩ ᱢᱟᱱᱮ ᱱᱚᱜᱼᱚᱭ ᱛᱤᱠᱤᱱ ᱟᱹᱣᱨᱤ ᱪᱟᱵᱟᱜᱼᱟ, ᱛᱟᱨᱟᱥᱤᱧ ᱜᱮ ᱟᱹᱣᱨᱤ ᱦᱩᱭᱩᱜᱼᱟ᱾ ᱛᱚ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱵᱞᱚᱜ ᱫᱚ ᱛᱮᱦᱮᱧ ᱫᱚ ᱤᱧ ᱜᱮ ᱮᱛᱚᱦᱚᱵ ᱤᱧ᱾ ᱮᱠᱪᱩᱭᱮᱞᱤ ᱥᱚᱦᱟᱜᱤ ᱫᱚ ᱠᱟᱹᱴᱤᱡ ᱪᱩᱞᱩᱝ ᱩᱱᱤ ᱵᱟᱭ ᱥᱟᱡᱟᱣ ᱵᱟᱲᱟ ᱟᱠᱟᱱᱟ, ᱩᱱᱤ ᱞᱟᱹᱭ ᱠᱮᱫ ᱡᱚᱸᱫᱽᱨᱟ ᱜᱮ ᱧᱮᱞᱚᱜ ᱠᱟᱹᱱᱟᱹᱧ, ᱟᱢ ᱮᱛᱚᱦᱚᱵ ᱦᱟᱛᱟᱲ ᱢᱮ, ᱠᱟᱹᱴᱤᱡ ᱪᱩᱞᱩᱝ ᱱᱟᱹᱠᱤᱡ ᱯᱟᱹᱠᱤᱡ ᱠᱟᱛᱮ ᱦᱤᱡᱩᱜ ᱠᱟᱱᱟᱭ᱾ ᱛᱚ ᱦᱳᱭ, ᱱᱚᱝᱠᱟ ᱜᱮ ᱢᱤᱫᱴᱤᱡ ᱦᱩᱰᱤᱧ ᱥᱟ ᱵᱞᱚᱜ, ᱚᱱᱠᱟ ᱥᱮᱬᱟ ᱵᱞᱚᱜ ᱫᱚ ᱵᱟᱝ ᱠᱟᱱᱟ, ᱦᱩᱰᱤᱧ ᱥᱟ ᱵᱞᱚᱜ ᱜᱮ ᱢᱤᱫᱴᱤᱡ ᱵᱮᱱᱟᱣᱮᱫᱼᱟ ᱞᱤᱧ᱾ ᱟᱨ ᱵᱞᱚᱜ ᱨᱮᱱᱟᱜ ᱢᱮᱱ ᱢᱟᱱᱮ ᱨᱤᱡᱚᱱ ᱫᱚ, ᱠᱟᱨᱚᱱ ᱫᱚ ᱦᱩᱭᱩᱜ ᱠᱟᱱᱟ, ᱮᱠᱪᱩᱭᱮᱞᱤ ᱢᱤᱫᱴᱤᱡ ᱦᱩᱰᱤᱧ ᱥᱟ ᱢᱤᱫᱴᱤᱡ ᱨᱮᱥᱤᱯᱤ ᱦᱩᱭᱩᱜ ᱠᱟᱱᱟ, ᱡᱳᱨᱫᱟᱨ ᱥᱯᱮᱥᱟᱞ ᱵᱮᱱᱟᱜ ᱠᱟᱱᱟ᱾ ᱚᱱᱟ ᱠᱷᱟᱹᱛᱤᱨ ᱛᱮ ᱵᱷᱟᱹᱵᱤ ᱠᱤᱧ ᱢᱤᱫᱴᱤᱡ ᱵᱞᱚᱜ ᱦᱚᱸ ᱵᱮᱱᱟᱜᱼᱟ, ᱥᱟᱶᱛᱮ ᱟᱯᱮ ᱦᱚᱸ ᱫᱮᱠᱷᱟᱣ ᱟᱯᱮ ᱞᱤᱧ ᱪᱮᱫ ᱠᱚ ᱪᱤᱠᱟᱹᱭᱮᱫᱼᱟ ᱞᱤᱧ ᱟᱨ ᱥᱯᱮᱥᱟᱞ ᱦᱚᱸ ᱪᱮᱫ ᱠᱟᱱᱟ, ᱚᱱᱟ ᱦᱚᱸ ᱫᱮᱠᱷᱟᱣ ᱟᱯᱮ ᱠᱟᱱᱟᱞᱤᱧ᱾ ᱛᱚ ᱪᱚᱞᱚ ᱥᱚᱦᱟᱜᱤ ᱥᱟᱞᱟᱜ ᱨᱚᱯᱚᱲᱟᱵᱚᱱ, ᱩᱱᱤ ᱜᱮ ᱱᱟᱦᱟᱜ ᱵᱞᱚᱜ ᱠᱚᱱᱴᱤᱱᱤᱭᱩ ᱫᱚᱦᱚᱭ ᱛᱟᱵᱚᱱᱟᱭ ᱱᱟᱦᱟᱜ᱾ ᱤᱧ ᱫᱚ ᱱᱟᱦᱟᱜ ᱠᱷᱟᱹᱞᱤ ᱡᱟᱥᱴ ᱮᱛᱚᱦᱚᱵ ᱠᱮᱜ ᱟᱹᱧ ᱟᱯᱮ ᱥᱟᱞᱟᱜ ᱨᱚᱯᱚᱲ ᱞᱟᱹᱜᱤᱫ᱾ ᱟᱨ ᱪᱮᱫ ᱠᱚ ᱡᱩᱫᱤ ᱠᱚᱢᱮᱱᱴ ᱨᱮ ᱠᱩᱭᱨᱤ ᱠᱚ ᱛᱟᱦᱮᱱᱟ, ᱱᱤᱦᱟᱹᱛᱤ ᱞᱟᱹᱭ ᱛᱟᱵᱚᱱ ᱯᱮ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱞᱟᱭᱤᱠ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱞᱚᱯᱮ ᱦᱤᱲᱤᱧ ᱠᱟᱛᱮ ᱚᱱᱠᱟ ᱜᱮ ᱫᱚ ᱠᱷᱟᱹᱞᱤ ᱛᱤ ᱛᱮᱫᱚ ᱟᱞᱚᱯᱮ ᱨᱩᱣᱟᱹᱲᱟ, ᱠᱟᱹᱴᱤᱡ ᱪᱩᱞᱩᱝ ᱥᱟᱵᱥᱠᱨᱟᱭᱤᱵ ᱴᱚᱯᱟᱜ ᱯᱮ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱤᱫᱤ ᱛᱟᱵᱚᱱ ᱯᱮ᱾ ᱟᱨ ᱪᱚᱞᱚ ᱵᱷᱤᱰᱤᱭᱳ ᱫᱚ ᱞᱟᱦᱟᱛᱮ ᱤᱫᱤᱭᱟᱵᱚᱱ᱾ ᱥᱚᱦᱟᱜᱤ, ᱠᱷᱟᱹᱞᱤ ᱠᱟᱹᱢᱤ ᱜᱮ ᱠᱟᱹᱢᱤ ᱦᱚᱪᱚᱧ ᱠᱟᱱᱟᱭ᱾ ᱵᱟᱭ ᱥᱟᱡ ᱥᱟᱯᱲᱟᱣ ᱟᱠᱟᱱᱟᱭ᱾ ᱪᱤᱠᱟᱹᱭᱱᱟᱢ? ᱚ, ᱢᱮᱫ᱾ ᱯᱮᱸᱭᱟᱡᱽ ᱜᱮᱫᱮᱫ ᱛᱟᱦᱮᱱ ᱠᱚ᱾ ᱦᱳᱭ, ᱛᱮᱦᱮᱧ ᱫᱚ ᱱᱚᱰᱮ ᱢᱟ ᱛᱟᱹᱠᱤᱱ ᱜᱮᱫᱮᱜᱼᱟ ᱠᱤᱱ, ᱠᱤᱪᱷᱩ ᱥᱯᱮᱥᱟᱞ ᱢᱮᱱᱩ ᱦᱩᱭᱩᱜ ᱞᱟᱹᱜᱤᱫ᱾ ᱚᱠᱚᱭ ᱪᱚᱸᱫᱟᱭᱟ ᱚᱠᱚᱭ? ᱤᱧ᱾ ᱟᱢ ᱥᱮ ᱢᱟ? ᱤᱧ᱾ ᱦᱮᱸ? ᱤᱧ᱾ ᱦᱚ, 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 ᱦᱚ᱾ ᱛᱚ ᱯᱷᱟᱭᱱᱟᱞᱤ ᱱᱤᱛᱚᱜ ᱥᱟᱡ ᱥᱟᱯᱲᱟᱣ ᱠᱟᱛᱮ ᱨᱮᱰᱤ ᱠᱟᱛᱮ ᱦᱮᱡ ᱠᱟᱹᱱᱟᱹᱧ ᱪᱚᱸᱫᱟ ᱞᱟᱹᱜᱤᱫ᱾ ᱟᱨ ᱱᱚᱜᱼᱚᱭ ᱥᱳᱱᱟ ᱢᱟ ᱞᱟᱹᱭ ᱠᱟᱜ ᱯᱮᱭᱟᱭ ᱪᱮᱫ ᱥᱯᱮᱥᱟᱞ ᱦᱩᱭᱩᱜ ᱠᱟᱱᱟ᱾ ᱵᱟᱝ, ᱞᱟᱹᱭ ᱠᱟᱜ ᱛᱚ? ᱵᱟᱝ ᱞᱟᱹᱭ ᱠᱟᱜ? ᱥᱯᱮᱥᱟᱞ ᱞᱟᱹᱭᱟ ᱠᱤᱱ᱾ ᱟᱪᱪᱷᱟ, ᱥᱳᱱᱟ ᱵᱟᱭ ᱞᱟᱹᱭ ᱠᱟᱭ, ᱛᱚ ᱪᱚᱞᱚ ᱧᱮᱞ ᱛᱟᱵᱚᱱ ᱯᱮ᱾ ᱞᱮᱜ ᱯᱤᱥ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱦᱩᱭᱩᱜ ᱞᱟᱹᱜᱤᱫ᱾ ᱦᱳᱭ᱾ ᱥᱯᱮᱥᱟᱞ᱾ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱱᱤᱛᱚᱜ ᱜᱮ, ᱚᱠᱚᱭ ᱠᱚ ᱵᱮᱱ ᱧᱮᱞᱮᱜᱼᱟ ᱯᱮ᱾ ᱦᱳᱭ, ᱟᱨ ᱥᱟᱶᱛᱮ ᱱᱚᱰᱮ ᱟᱹᱰᱤ ᱜᱟᱱ ᱯᱮᱸᱭᱟᱡᱽ ᱠᱚ ᱜᱮᱫ ᱠᱟᱛᱮ ᱫᱚᱦᱚ ᱦᱩᱭ ᱠᱟᱱᱟ᱾ ᱛᱚ ᱯᱮᱸᱭᱟᱡᱽ ᱧᱮᱞᱛᱮ ᱞᱮᱜ ᱯᱤᱥ ᱟᱹᱰᱤ ᱜᱟᱱ ᱫᱚ ᱵᱟᱝᱟ, ᱢᱟᱱᱮ ᱱᱚᱣᱟ ᱦᱤᱥᱟᱹᱵ ᱛᱮ, ᱱᱚᱣᱟ ᱨᱤᱠᱣᱟᱨᱢᱮᱱᱴ ᱦᱤᱥᱟᱹᱵ ᱛᱮ ᱠᱚᱨᱟᱣ ᱟᱠᱟᱱᱟ᱾ ᱭᱮᱥ᱾ ᱟᱨ ᱱᱚᱰᱮ ᱪᱟᱣᱞᱮ ᱦᱚᱸ ᱵᱟᱹᱭᱥᱟᱹᱣ ᱦᱩᱭ ᱠᱟᱹᱭ᱾ ᱮᱠᱷᱚᱱᱳ, ᱢᱟᱱᱮ ᱮᱠᱷᱚᱱᱳ ᱟᱹᱰᱤ ᱜᱟᱱ ᱪᱟᱣᱞᱮ ᱧᱩᱨᱩᱜᱼᱟ ᱱᱚᱣᱟ ᱵᱷᱤᱛᱤᱨ ᱨᱮ᱾ ᱱᱤᱛᱚᱜ ᱫᱷᱟᱹᱵᱤᱡ ᱚᱠᱚᱭ ᱠᱚᱯᱮ ᱥᱟᱹᱨᱤ ᱜᱮ ᱧᱮᱞᱮᱜᱼᱟ ᱯᱮ, ᱞᱟᱹᱭ ᱯᱮ ᱱᱚᱣᱟ ᱫᱚ ᱪᱮᱫ ᱵᱮᱱᱟᱜ ᱞᱟᱹᱜᱤᱫ? ᱪᱟᱣᱞᱮ ᱟᱨ ᱱᱚᱣᱟ ᱥᱟᱶᱛᱮ ᱞᱟᱹᱭ ᱫᱟᱲᱮᱭᱟᱜᱼᱟ ᱯᱮ ᱠᱚᱢᱵᱤᱱᱮᱥᱚᱱ᱾ ᱮᱲᱮ ᱠᱟᱛᱷᱟ ᱟᱞᱚᱯᱮ ᱞᱟᱹᱭᱟ᱾ ᱵᱩᱡᱷᱟᱹᱣ ᱧᱟᱢ ᱞᱮ ᱡᱮ ᱟᱯᱮ ᱫᱚ ᱥᱟᱹᱨᱤ ᱜᱮ ᱵᱟᱰᱟᱭ ᱫᱟᱲᱮᱭᱟᱜ ᱠᱟᱱᱟ ᱯᱮ ᱜᱮᱥ᱾ ᱟᱨ ᱠᱤᱪᱷᱩ ᱜᱷᱟᱹᱲᱤᱡ ᱯᱚᱨᱮ ᱜᱮ ᱤᱥᱤᱱᱚᱜᱼᱟ᱾ ᱨᱮᱥᱤᱯᱤ ᱫᱚ ᱵᱟᱝ ᱥᱮᱭᱟᱨ ᱮᱫ ᱯᱮᱭᱟᱹᱧ, ᱨᱮᱥᱤᱯᱤ ᱠᱚᱫᱚ ᱡᱩᱫᱤ ᱟᱯᱮ ᱞᱟᱜᱟᱜ ᱛᱟᱯᱮᱭᱟ ᱯᱚᱨᱮ ᱛᱮ ᱥᱮᱭᱟᱨ ᱯᱮᱭᱟᱹᱧ, ᱟᱜᱮ ᱤᱧ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱡᱩᱫᱤ ᱨᱮᱥᱤᱯᱤ ᱫᱚᱨᱠᱟᱨ ᱛᱟᱦᱞᱮ ᱢᱤᱫ ᱫᱤᱱ ᱵᱮᱱᱟᱣ ᱟᱯᱮᱭᱟ᱾ ᱱᱤᱛᱚᱜ ᱛᱮᱦᱮᱧ ᱟᱹᱞᱤᱧ ᱠᱟᱹᱴᱤᱡ ᱵᱮᱱᱟᱣ ᱠᱟᱛᱮ ᱦᱮᱸ, ᱱᱩᱭ ᱫᱚ ᱯᱮᱥᱮᱱᱴ ᱦᱚᱲ ᱠᱟᱱᱟᱭ ᱥᱮ, ᱟᱞᱚᱯᱮ ᱱᱤᱛᱚᱜ ᱞᱟᱹᱭᱟ, ᱟᱨ 2 ᱪᱟᱸᱫᱚ 3 ᱪᱟᱸᱫᱚ ᱯᱚᱨᱮ ᱜᱮ ᱱᱟ ᱩᱱᱤ ᱟᱞᱚᱯᱮ ᱴᱮᱱᱥᱚᱱᱟ, ᱡᱟᱦᱟᱸ ᱰᱤᱢᱟᱱᱰ ᱟᱯᱮ ᱡᱷᱚᱛᱚ ᱵᱮᱱᱟᱣ ᱟᱯᱮᱭᱟ᱾ ᱦᱮᱸ, ᱱᱤᱛᱚᱜ ᱠᱟᱹᱴᱤᱡ ᱯᱮᱥᱮᱱᱴ ᱦᱚᱲ ᱛᱚ, ᱛᱚ ᱩᱱᱟᱹᱜ ᱯᱮᱥᱮᱱᱥ ᱵᱟᱹᱱᱩᱜ ᱟᱨ ᱛᱤᱧᱟ᱾ ᱡᱚᱢ ᱦᱚᱲ ᱦᱚᱸ ᱤᱧ ᱢᱟ ᱢᱮᱱᱟᱧ ᱜᱮᱭᱟ, ᱛᱚ ᱟᱯᱮ ᱠᱷᱟᱹᱞᱤ ᱠᱚᱢᱮᱱᱴ ᱨᱮ ᱞᱟᱹᱭ ᱠᱟᱜ ᱯᱮ ᱱᱚᱣᱟ ᱫᱚᱨᱠᱟᱨ ᱛᱟᱞᱮ᱾ ᱛᱚ ᱚᱱᱟ ᱠᱷᱟᱹᱛᱤᱨ ᱛᱮ ᱠᱟᱹᱴᱤᱡ ᱠᱟᱹᱴᱤᱡ ᱥᱮᱭᱟᱨ ᱯᱮᱭᱟᱞᱤᱧ ᱱᱟ, ᱦᱩᱰᱤᱧ ᱥᱟ ᱵᱷᱤᱰᱤᱭᱳ, ᱦᱩᱰᱤᱧ ᱥᱟ ᱵᱞᱚᱜ ᱥᱮᱭᱟᱨ ᱯᱮᱭᱟᱞᱤᱧ, ᱱᱚᱝᱠᱟ ᱱᱤᱛᱚᱜ ᱯᱨᱤᱯᱟᱨᱮᱥᱚᱱ ᱪᱟᱹᱞᱩ ᱠᱟᱱᱟ᱾ ᱟᱨ ᱢᱟ ᱦᱚᱸ ᱢᱮᱱᱟᱭ ᱜᱮᱭᱟ, ᱛᱚ ᱢᱟ ᱡᱚᱢ ᱦᱚᱪᱚᱭᱤᱧ, ᱱᱩᱭ ᱦᱚᱸ ᱡᱚᱢ ᱦᱚᱪᱚᱭᱤᱧ, ᱟᱨ ᱤᱧ ᱢᱟ ᱡᱚᱢ ᱥᱟᱱᱟᱧ ᱠᱟᱱᱟ᱾ ᱛᱚ ᱚᱱᱟ ᱠᱷᱟᱹᱛᱤᱨ ᱛᱮ ᱟᱡ ᱡᱚᱢ ᱥᱟᱱᱟᱭᱮ ᱠᱟᱱᱟ ᱥᱮ ᱱᱩᱭ ᱡᱚᱢ ᱥᱟᱱᱟᱭᱮ ᱠᱟᱱᱟ? ᱥᱯᱮᱥᱟᱞ ᱤᱧ ᱞᱟᱹᱜᱤᱫ ᱵᱮᱱᱟᱜ ᱠᱟᱱᱟ᱾ ᱪᱚᱞᱚ, ᱠᱟᱹᱴᱤᱡ ᱠᱟᱹᱴᱤᱡ ᱥᱮᱭᱟᱨ ᱯᱮᱭᱟᱞᱤᱧ ᱱᱟ, ᱛᱟᱨᱯᱚᱨ ᱢᱟ ᱧᱮᱞ ᱫᱟᱲᱮᱭᱟᱜ ᱯᱮ ᱪᱮᱫ ᱵᱮᱱᱟᱜ ᱤᱧ, ᱛᱟᱨᱯᱚᱨ ᱚᱱᱟ ᱡᱚᱢ ᱠᱟᱛᱮ ᱞᱟᱹᱭ ᱟᱯᱮᱭᱟᱹᱧ ᱦᱟᱸᱜ᱾ ᱛᱚ ᱯᱷᱟᱨᱥᱴ ᱛᱷᱤᱝ ᱱᱚᱣᱟ ᱠᱚ ᱟᱹᱞᱩ ᱠᱚ ᱵᱷᱟᱡᱟ ᱞᱤᱧ᱾ ᱯᱷᱟᱭᱱᱟᱞᱤ ᱦᱩᱭ ᱪᱟᱵᱟ ᱟᱠᱟᱱᱟ, ᱨᱮᱰᱤ ᱯᱩᱨᱟᱹ᱾ ᱚᱱᱟ ᱫᱚ ᱪᱮᱫ ᱠᱟᱱᱟ? ᱚᱱᱟ ᱫᱚ ᱟᱢᱟᱜ᱾ ᱳ ᱦᱳ ᱦᱳ ᱦᱳ᱾ ᱤᱧ ᱞᱟᱹᱜᱤᱫ, ᱤᱧ ᱦᱮᱸ, ᱦᱮᱸ, ᱨᱟᱥᱮ, ᱨᱟᱥᱮ᱾ ᱧᱮᱞ ᱫᱟᱲᱮᱭᱟᱜᱼᱟ ᱯᱮ, ᱯᱩᱨᱟᱹ ᱜᱚᱨᱢᱟ ᱜᱚᱨᱚᱢ ᱫᱷᱩᱣᱟᱹ ᱚᱴᱚᱠ ᱨᱟᱠᱟᱵ ᱩᱛᱟᱹᱨᱚᱜ ᱠᱟᱱᱟ᱾ ᱠᱟᱹᱴᱤᱡ ᱪᱩᱞᱩᱝ, ᱠᱟᱹᱴᱤᱡ ᱪᱩᱞᱩᱝ ᱫᱮᱠᱷᱟ ᱠᱚ ᱥᱮ᱾ ᱴᱮᱱ ᱴᱮᱱ ᱴᱮᱱ᱾ ᱛᱚ ᱪᱚᱞᱚ ᱱᱤᱛᱚᱜ ᱛᱤᱱᱟᱹᱜ ᱦᱚᱲ ᱠᱚᱢᱮᱱᱴ ᱞᱮᱜᱼᱟ ᱯᱮ, I think gas ᱜᱮ, ᱨᱟᱭᱤᱴ ᱜᱮ ᱠᱚᱢᱮᱱᱴ ᱟᱠᱟᱫ ᱯᱮ᱾ ᱱᱚᱣᱟ ᱫᱚ ᱵᱤᱨᱭᱟᱱᱤ᱾ ᱪᱚᱞᱚ ᱟᱜᱮ ᱞᱩ ᱞᱮᱜᱤᱧ᱾ ᱚᱠᱚᱭ ᱢᱟ ᱞᱟᱹᱭ ᱥᱮ, ᱢᱟ ᱜᱮ ᱨᱮᱸᱜᱮᱡ ᱟᱠᱟᱫᱮᱭᱟ᱾ ᱫᱚᱠᱟᱱ ᱨᱮ ᱱᱚᱝᱠᱟ ᱞᱩᱭᱟ? ᱦᱳᱭ, 200 ᱴᱟᱠᱟ ᱨᱮᱱᱟᱜ ᱯᱤᱥ ᱨᱮ ᱞᱩ ᱦᱩᱭ ᱟᱠᱟᱧ᱾ ᱠᱟᱹᱴᱤᱡ ᱤᱭᱟᱹᱭ ᱢᱮ᱾ ᱚᱱᱟ ᱫᱚᱠᱟᱱ ᱞᱮᱠᱟ ᱯᱩᱨᱟᱹ᱾ ᱵᱟᱥ, ᱵᱟᱥ, ᱵᱟᱥ᱾ ᱟᱨ ᱟᱹᱞᱩ ᱮᱢᱟᱭ ᱢᱮ ᱢᱤᱫᱴᱮᱱ᱾ ᱟᱹᱞᱩ, ᱦᱳᱭ᱾ ᱳ, ᱟᱹᱞᱩ ᱢᱟ ᱵᱟᱭ ᱡᱚᱢᱟᱭ᱾ ᱡᱚᱢᱟᱢ? ᱞᱩ ᱦᱚᱪᱚ ᱠᱟᱛᱮ? ᱦᱤᱲᱤᱧ ᱞᱮ, ᱦᱤᱲᱤᱧ ᱞᱮ᱾ ᱡᱚᱢ ᱥᱮ ᱛᱮ᱾ ᱮᱵᱟᱨ ᱱᱩᱭᱟᱜ ᱞᱩᱭᱮᱜᱼᱟᱭ ᱪᱚᱨᱚᱠ ᱥᱟᱺᱦᱤᱡ᱾ ᱯᱩᱨᱟᱹ ᱞᱮᱜ ᱯᱤᱥ᱾ ᱟᱨ ᱧᱮᱞ ᱫᱟᱲᱮᱭᱟᱜ ᱠᱟᱱᱟ ᱯᱮ, ᱪᱮᱸᱫᱽᱨᱟᱹ ᱟᱹᱜᱩ ᱠᱟᱜ ᱞᱤᱧ ᱯᱩᱨᱟᱹ ᱦᱟᱥᱟ ᱨᱮᱱᱟᱜ᱾ ᱟᱹᱰᱤ ᱜᱟᱱ ᱵᱮᱱᱟᱣ ᱟᱠᱟᱱᱟ᱾ ᱮᱠᱫᱚᱢ᱾ ᱢᱚᱴᱟᱢᱩᱴᱤ ᱟᱨ ᱪᱟᱣᱞᱮ ᱜᱮ ᱞᱩ ᱞᱮᱜᱮ ᱞᱟᱝ᱾ ᱦᱳᱭ᱾ ᱧᱮᱞ ᱛᱮᱜᱮ ᱤᱧᱟᱹᱜ ᱢᱟ ᱩᱞᱤ ᱫᱟᱜ ᱠᱚ ᱡᱚᱨᱚᱭᱮᱱ ᱛᱤᱧᱟ᱾ ᱢᱟ ᱫᱚ ᱡᱚᱢ ᱮᱛᱚᱦᱚᱵ ᱦᱩᱭ ᱠᱟᱭ, ᱩᱱᱤ ᱫᱚ ᱞᱩᱭ ᱜᱮᱭᱟᱭ᱾ ᱵᱤᱨᱭᱟᱱᱤ ᱥᱟᱶᱛᱮ ᱱᱚᱣᱟ ᱫᱚ ᱥᱯᱮᱥᱟᱞ ᱵᱤᱨᱭᱟᱱᱤ ᱥᱟᱭᱤᱰ ᱟᱭᱴᱮᱢ᱾ ᱦᱳᱭ᱾ ᱱᱚᱣᱟ ᱵᱟᱝᱠᱷᱟᱱ ᱵᱮᱥ ᱵᱟᱝ ᱵᱩᱡᱷᱟᱹᱜᱼᱟ᱾ ᱟᱯᱮ ᱡᱩᱫᱤ ᱨᱟᱭᱛᱟ ᱛᱤᱥᱚᱜ ᱵᱮᱱᱟᱭᱟᱯᱮ, ᱱᱚᱝᱠᱟ ᱠᱷᱤᱫᱤᱨ ᱠᱷᱤᱫᱤᱨ ᱜᱮᱫ ᱛᱟᱵᱚ, ᱯᱩᱨᱟᱹ ᱦᱩᱰᱤᱧ ᱦᱩᱰᱤᱧ᱾ ᱛᱚᱵᱮ ᱟᱨᱚ ᱪᱚᱨᱚᱠ ᱵᱩᱡᱷᱟᱹᱜᱼᱟ᱾ ᱯᱩᱨᱟᱹ ᱤᱱᱨᱚᱜ ᱵᱟᱠᱷᱟᱱ᱾ ᱦᱩᱭ ᱠᱟᱱᱟ? ᱯᱩᱨᱟᱹ ᱮᱠᱫᱚᱢ᱾ ᱠᱳᱞᱠᱟᱛᱟ ᱨᱮᱱᱟᱜ ᱵᱤᱨᱭᱟᱱᱤ ᱚᱱᱠᱟ ᱵᱩᱡᱷᱟᱹᱜᱼᱟ᱾ ᱫᱚᱠᱟᱱ ᱯᱷᱮᱰ᱾ ᱮᱲᱮ ᱠᱟᱛᱷᱟ ᱫᱚ ᱵᱟᱹᱧ ᱞᱟᱹᱭᱟ᱾ ᱵᱟᱝ᱾ ᱪᱚᱞᱚ᱾ ᱮᱠᱫᱚᱢ ᱯᱩᱨᱟᱹ ᱯᱷᱟᱴᱟᱯᱷᱟᱴᱤ᱾ ᱤᱧ ᱦᱚᱸ ᱠᱟᱹᱴᱤᱡ ᱡᱚᱢ ᱞᱮᱜᱮᱧ᱾ ᱩᱱᱤᱭᱟᱜ ᱩᱞᱤ ᱫᱟᱜ ᱠᱚ ᱡᱚᱨᱚᱭᱮᱱ ᱛᱟᱭᱟ ᱱᱮ᱾ ᱪᱚ, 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 ᱠᱩᱢᱵᱽᱲᱩ ᱟᱹᱜᱩ ᱠᱮᱫ᱾ ᱫᱚᱦᱚ, ᱫᱚᱦᱚ, ᱫᱚᱦᱚ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱨᱮᱱᱟᱜ ᱠᱚᱵᱷᱟᱨ ᱧᱮᱞ ᱠᱟᱛᱮ ᱜᱮ ᱡᱮ ᱪᱮᱫ ᱢᱮᱱᱟᱜᱼᱟ᱾ ᱯᱷᱟᱭᱱᱟᱞᱤ ᱱᱟᱣᱟ ᱯᱮᱲᱟ ᱥᱮᱴᱮᱨ ᱟᱠᱟᱱᱟ᱾ ᱟᱹᱰᱤ ᱫᱤᱱ ᱠᱷᱚᱱ ᱜᱮ ᱦᱟᱛᱟᱣ ᱟᱹᱞᱤᱧ, ᱦᱟᱛᱟᱣ ᱟᱹᱞᱤᱧ, ᱦᱟᱛᱟᱣ ᱟᱹᱞᱤᱧ, ᱯᱷᱟᱭᱱᱟᱞᱤ ᱛᱮᱦᱮᱧ ᱟᱹᱜᱩ ᱠᱮᱜᱼᱟᱭ᱾ ᱟᱹᱜᱩ ᱠᱮᱫ ᱜᱮᱭᱟᱢ? ᱯᱚᱭᱥᱟ ᱯᱚᱠᱮᱴ ᱨᱮ ᱵᱟᱹᱱᱩᱜ, ᱫᱷᱟᱨ ᱩᱫᱷᱟᱨ ᱠᱟᱛᱮ᱾ ᱛᱤᱱᱟᱹᱜ ᱧᱩᱨᱮᱱ ᱛᱟᱢᱟ ᱱᱚᱣᱟ? ᱱᱚᱣᱟ ᱴᱳᱴᱟᱞ ᱨᱮ? ᱦᱳᱭ᱾ ᱛᱚ ᱴᱳᱴᱟᱞ ᱨᱮ 8000 ᱴᱟᱠᱟ᱾ ᱦᱳᱭ, ᱛᱚ ᱪᱮᱫ ᱤᱭᱟᱹ ᱨᱮᱱᱟᱜ ᱦᱟᱛᱟᱣ ᱠᱮᱜᱼᱟᱢ? ᱦᱮᱵᱮᱞᱥ᱾ ᱢᱟᱱᱮ ᱤᱱᱥᱴᱚᱞᱢᱮᱱᱴ ᱨᱮ ᱟᱹᱜᱩ ᱠᱮᱜᱼᱟᱢ? Installment, installment. ᱚᱱᱟ ᱠᱷᱟᱹᱛᱤᱨ ᱛᱮ ᱯᱟᱥᱵᱩᱠ ᱤᱫᱤ ᱠᱟᱜ ᱢᱟ᱾ ᱛᱚ ᱱᱚᱜᱼᱚᱭ ᱱᱚᱣᱟ ᱜᱮ ᱟᱹᱜᱩ ᱥᱮᱱ ᱞᱮᱱ ᱛᱟᱦᱮᱸᱫ ᱛᱚ ᱱᱟ, ᱟᱹᱜᱩ ᱢᱟ ᱦᱩᱭ ᱠᱮᱜᱼᱟ᱾ ᱱᱚᱣᱟ ᱠᱷᱩᱞᱟᱹ ᱞᱮᱠᱷᱟᱱ ᱜᱮ ᱵᱩᱡᱷᱟᱹᱣ ᱫᱟᱲᱮᱭᱟᱜ ᱯᱮ ᱱᱟ ᱪᱮᱫ ᱞᱮᱠᱟ᱾ ᱯᱷᱟᱭᱱᱟᱞᱤ, ᱴᱟᱱ ᱴᱟᱱᱟ᱾ ᱟᱨᱮ, ᱟᱹᱜᱩ ᱞᱟᱹᱜᱤᱫ ᱟᱹᱰᱤ ᱡᱷᱟᱢᱮᱞᱟᱭᱮᱱᱟ, ᱵᱟᱲᱟᱭᱟᱢ? ᱦᱮᱸ᱾ ᱥᱠᱩᱴᱤ ᱨᱮ ᱢᱟ ᱵᱟᱝ ᱥᱟᱦᱚᱵᱚᱜ ᱠᱟᱱᱟ᱾ ᱛᱟᱯᱚᱨᱮ? ᱛᱮᱦᱮᱧ ᱜᱮ ᱥᱟᱵ ᱫᱟᱨ ᱫᱚᱦᱚ ᱞᱤᱧ ᱱᱚᱝᱠᱟ ᱥᱟᱵ ᱠᱟᱛᱮ ᱤᱱᱟᱹ ITI ᱫᱷᱟᱹᱵᱤᱡ ᱫᱚ ᱟᱹᱰᱤ ᱪᱚᱨᱚᱠ ᱦᱮᱡ ᱮᱱᱟᱹᱧ᱾ ᱵᱟᱹᱭ ᱵᱟᱹᱭ ᱛᱮ ᱦᱮᱡ ᱮᱱᱟᱹᱧ᱾ ᱦᱮᱸ᱾ ᱱᱚᱰᱮ ᱢᱟ ᱦᱚᱨ ᱠᱷᱟᱨᱟᱯ ᱜᱮᱭᱟ, ᱥᱮᱴᱮᱨ ᱢᱟ ᱦᱩᱭᱩᱜ ᱛᱤᱧᱟ᱾ ᱦᱮᱸ, ᱦᱮᱸ᱾ ᱞᱟᱥᱴ ᱨᱮ ᱡᱟᱸᱜᱟ ᱠᱤᱱ ᱛᱟᱭᱱᱚᱢ ᱨᱮ᱾ ᱪᱷᱟᱲᱟᱣ ᱠᱮᱫ᱾ ᱪᱮᱫ ᱦᱚᱸ ᱵᱟᱢ ᱵᱩᱡᱷᱟᱹᱣ ᱞᱮᱭᱟ ᱵᱟᱝ? ᱪᱚᱞᱚ, ᱯᱷᱟᱭᱱᱟᱞ᱾ ᱢᱟ ᱞᱟᱹᱭᱟ, ᱵᱟᱨ ᱦᱚᱲ ᱛᱮᱫᱚ ᱵᱟᱹᱵᱤᱱ ᱟᱹᱜᱩ ᱫᱟᱲᱮ ᱠᱮᱭᱟ ᱟᱨᱚ᱾ ᱵᱟᱨ ᱦᱚᱲ ᱛᱮ ᱥᱟᱵ ᱜᱚᱲᱚ ᱠᱮ᱾ ᱱᱚᱰᱮ ᱫᱚᱦᱚ ᱠᱤᱱ ᱥᱮ ᱠᱚᱞᱮ ᱨᱮ᱾ ᱤᱧ ᱵᱟᱝ ᱪᱟᱞᱟᱣ ᱞᱮᱱᱟ, ᱢᱟ ᱪᱟᱞᱟᱣ ᱞᱮᱱ ᱦᱚᱭᱛᱚ᱾ ᱦᱮᱸ, ᱴᱷᱤᱠ ᱜᱮᱭᱟ᱾ ᱟᱨ ᱪᱮᱫ ᱛᱟᱨᱟᱭ? ᱦᱮᱸ᱾ ᱥᱮ ᱠᱷᱩᱞᱟᱹᱭ, ᱱᱚᱰᱮ ᱵᱚᱠᱥ ᱨᱮ, ᱨᱮ᱾ ᱪᱚᱞᱚ᱾ ᱤᱧ ᱦᱚᱸ ᱧᱮᱞ ᱞᱟᱹᱜᱤᱫ᱾ ᱵᱮᱥ ᱧᱮᱞᱚᱜ ᱠᱟᱱᱟ ᱵᱟᱝ? ᱦᱮᱭᱟ, ᱱᱟᱣᱟ ᱜᱮᱭᱟ ᱱᱚᱛᱮ᱾ ᱦᱮᱸ? ᱦᱮᱸ? ᱤᱞᱮᱠᱴᱨᱤᱠ ᱵᱟᱞᱟ ᱛᱚ᱾ ᱦᱳᱭ᱾ ᱢᱟᱱᱮ ᱱᱚᱣᱟ ᱢᱤᱫᱴᱤᱡ ᱵᱮᱱᱤᱯᱷᱤᱴ, ᱠᱟᱨᱮᱱᱴ ᱪᱟᱞᱟᱣ ᱞᱮᱠᱷᱟᱱ ᱦᱚᱸ ᱫᱟᱜ ᱥᱴᱚᱠ ᱠᱟᱛᱮ ᱛᱟᱦᱮᱱᱟ ᱛᱚ, ᱚᱱᱟ ᱪᱟᱹᱞᱩ᱾ ᱢᱟᱱᱮ ᱦᱮᱸ, ᱴᱷᱤᱠ ᱜᱮᱭᱟ᱾ ᱢᱟᱱᱮ ᱪᱮᱫ? ᱵᱟᱝ ᱵᱟᱰᱟᱭ ᱞᱤᱧ ᱚᱱᱠᱟ᱾ ᱢᱟᱱᱮ ᱠᱤᱪᱷᱩ ᱠᱤᱪᱷᱩ ᱯᱷᱤᱞᱴᱟᱨ ᱫᱟᱜ ᱢᱮᱱᱟᱜᱼᱟ, ᱢᱟᱱᱮ ᱠᱟᱨᱮᱱᱴ ᱪᱟᱞᱟᱣ ᱞᱮᱠᱷᱟᱱ ᱟᱫᱚ ᱫᱟᱜ ᱫᱚ ᱵᱟᱝ ᱧᱟᱢᱚᱜᱼᱟ᱾ ᱟᱪᱪᱷᱟ, ᱟᱪᱪᱷᱟ᱾ ᱥᱴᱚᱠ ᱡᱟᱹᱥᱛᱤ ᱵᱟᱝ ᱛᱟᱦᱮᱱᱟ᱾ ᱱᱚᱣᱟ ᱫᱚ 7 ᱞᱤᱴᱟᱨ ᱥᱴᱚᱠ ᱢᱮᱱᱟᱜᱼᱟ᱾ ᱟᱨ ᱴᱟᱝᱠᱤ ᱯᱷᱩᱞ ᱞᱮᱠᱷᱟᱱ ᱚᱴᱳᱢᱮᱴᱤᱠ ᱥᱩᱭᱤᱪ ᱚᱯᱷᱚᱜᱼᱟ᱾ ᱵᱮᱥ᱾ ᱛᱚ ᱪᱚᱞᱚ᱾ ᱟᱨ ᱵᱮᱱᱤᱯᱷᱤᱴ ᱫᱚ ᱟᱹᱰᱤ ᱜᱟᱱ ᱢᱮᱱᱟᱜᱼᱟ᱾ ᱟᱹᱞᱤᱧ ᱫᱚ ᱥᱚᱥᱛᱟ ᱵᱟᱞᱟ ᱟᱹᱜᱩ ᱟᱠᱟᱫ ᱞᱤᱧ, ᱮᱢᱟᱨᱡᱮᱱᱥᱤ ᱞᱟᱹᱜᱤᱫ᱾ ᱦᱮᱸ, ᱴᱷᱤᱠ ᱟᱹᱞᱤᱧᱟᱜ ᱜᱮᱭᱟ᱾ ᱫᱟᱜ ᱫᱚ ᱵᱮᱥ ᱜᱮᱭᱟ ᱡᱮ ᱢᱟᱱᱩᱣᱟᱞ ᱵᱟᱞᱟ ᱵᱟᱭ ᱠᱟᱹᱢᱤ ᱞᱮᱫ ᱛᱟᱹᱞᱤᱧ ᱛᱮ ᱚᱱᱟ ᱠᱷᱟᱹᱛᱤᱨ ᱛᱮ ᱱᱟᱣᱟ ᱯᱷᱤᱞᱴᱟᱨ ᱵᱟᱞᱟ ᱟᱹᱜᱩ ᱠᱮᱫ ᱞᱤᱧ, ᱠᱟᱨᱮᱱᱴ ᱵᱟᱞᱟ᱾ ᱢᱟ ᱛᱚᱵᱮ, ᱵᱩᱡᱷᱟᱹᱣ ᱧᱟᱢ ᱟᱠᱟᱫ ᱯᱮ, ᱱᱤᱛᱚᱜ ᱡᱟᱹᱯᱤᱫ ᱵᱮᱲᱟ, ᱰᱤᱱᱟᱨ ᱪᱟᱹᱞᱩ ᱟᱠᱟᱱᱟ, ᱡᱚᱢ ᱡᱟᱹᱯᱤᱫ᱾ ᱟᱨ ᱢᱮᱱᱩ ᱢᱟ ᱚᱱᱠᱟ ᱜᱮ, ᱛᱤᱠᱤᱱᱟᱜ ᱜᱮ, ᱠᱷᱟᱹᱞᱤ ᱨᱩᱴᱤ ᱛᱮᱫ ᱜᱮ ᱵᱮᱱᱟᱣ ᱟᱠᱟᱫ ᱠᱚ, ᱵᱤᱨᱭᱟᱱᱤ ᱠᱟᱹᱴᱤᱡ ᱪᱩᱞᱩᱝ ᱵᱟᱹᱲᱛᱤ ᱞᱮᱱᱟ, ᱟᱨ ᱡᱤᱞ ᱩᱛᱩ ᱠᱟᱹᱴᱤᱡ ᱪᱩᱞᱩᱝ ᱥᱟᱨᱮᱡ ᱫᱚᱦᱚ ᱞᱮᱫᱼᱟ ᱠᱚ᱾ ᱟᱨ ᱤᱧ ᱜᱮ ᱥᱯᱮᱥᱟᱞᱤ ᱵᱤᱨᱭᱟᱱᱤ ᱥᱟᱶᱛᱮ ᱠᱟᱹᱴᱤᱡ ᱪᱩᱞᱩᱝ ᱨᱟᱥᱮ, ᱵᱟᱠᱷᱟᱱ ᱠᱟᱹᱴᱤᱡ ᱪᱩᱞᱩᱝ ᱡᱤᱞ ᱠᱚ ᱡᱚᱢ ᱜᱤᱧ, ᱚᱱᱟ ᱠᱷᱟᱹᱛᱤᱨ ᱛᱮᱜᱮ ᱱᱩᱠᱩ ᱵᱮᱱᱟᱣ ᱞᱮᱫᱼᱟ ᱠᱚ ᱥᱣᱟᱜᱤ᱾ ᱟᱨ ᱵᱟᱠᱷᱟᱱ ᱩᱱᱠᱩ ᱫᱚ ᱠᱷᱟᱹᱞᱤ ᱵᱤᱨᱭᱟᱱᱤ, ᱨᱚᱦᱚᱲ᱾ ᱟᱞᱮ ᱫᱚ ᱨᱚᱦᱚᱲ ᱨᱚᱦᱚᱲ, ᱱᱩᱭ ᱫᱚ ᱯᱩᱨᱟᱹ ᱨᱟᱥᱮ ᱥᱟᱞᱟᱜ ᱢᱟᱠᱷᱟ ᱠᱟᱛᱮ᱾ ᱢᱟ ᱛᱚᱵᱮ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱚᱱᱠᱟᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱢᱩᱪᱟᱹᱫ ᱫᱷᱟᱹᱵᱤᱡ ᱡᱩᱫᱤ ᱧᱮᱞᱮᱫᱼᱟ ᱯᱮ ᱚᱠᱚᱭ ᱠᱚ, ᱟᱹᱰᱤ ᱟᱹᱰᱤ ᱥᱟᱨᱦᱟᱣ᱾ ᱱᱚᱝᱠᱟ ᱜᱮ ᱢᱩᱪᱟᱹᱫ ᱫᱷᱟᱹᱵᱤᱡ ᱧᱮᱞ ᱯᱮ, ᱛᱚᱵᱮ ᱵᱩᱡᱷᱟᱹᱣ ᱫᱟᱲᱮᱭᱟᱜᱼᱟ ᱯᱮ ᱟᱹᱞᱤᱧᱟᱜ ᱞᱟᱭᱤᱯᱷ ᱥᱴᱟᱭᱤᱞ ᱪᱮᱠᱟ ᱪᱟᱹᱞᱩ ᱠᱟᱱᱟ᱾ ᱫᱮᱠᱷᱟᱣ ᱵᱚᱱᱟ ᱱᱮᱠᱥᱴ ᱴᱟᱭᱤᱢ ᱵᱷᱤᱰᱤᱭᱳ ᱨᱮ᱾ ᱡᱚᱛᱚ ᱠᱚᱜᱮ ᱥᱟᱹᱜᱩᱱ ᱧᱤᱫᱟᱹ ᱟᱨ ᱥᱟᱹᱜᱩᱱ᱾ ᱡᱟᱹᱯᱤᱫᱮᱜ ᱟᱢ ᱥᱮ ᱪᱮᱫ? ᱩᱭᱦᱟᱹᱨ ᱩᱭᱦᱟᱹᱨ ᱛᱮ ᱞᱟᱹᱭᱮᱫ ᱟᱢ᱾ ᱪᱚᱞᱚ, ᱤᱧᱟᱹᱜ ᱛᱚᱨᱚᱯ ᱠᱷᱚᱱ ᱦᱚᱸ ᱥᱟᱹᱜᱩᱱ ᱧᱤᱫᱟᱹ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾